ᱮᱨᱚᱠᱚᱢ ᱳᱭ᱾ ᱜᱚᱡ ᱠᱮᱫᱮᱭᱟᱞᱮ, ᱱᱤᱛᱚᱜ ᱞᱮ ᱨᱚᱦᱚᱭ ᱞᱟᱹᱜᱤᱫ᱾ ᱛᱟᱦᱞᱮ ᱪᱚᱞᱚ, ᱪᱮᱫ ᱞᱮᱠᱟ ᱞᱮ ᱵᱷᱟᱹᱡᱤ ᱠᱟᱱᱟ, ᱧᱮᱞᱮᱭᱟᱵᱚᱱ᱾ ᱥᱮᱵᱚᱱ ᱧᱮᱞᱟ᱾ ᱟᱪᱪᱷᱟ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱞᱚᱜ ᱨᱮ ᱤᱧ ᱯᱟᱦᱴᱟ ᱥᱮᱱ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱚᱜᱼᱚᱭ ᱨᱤᱢᱤᱞ ᱧᱚᱜ ᱠᱟᱫ ᱛᱟᱵᱚᱱᱟᱭ ᱦᱟᱸᱜ, ᱟᱨ ᱦᱚᱞᱟ ᱟᱹᱭᱩᱵ ᱥᱚᱢᱚᱭ ᱫᱟᱜ ᱠᱟᱫᱟᱭ, ᱛᱚ ᱟᱵᱚ ᱠᱚᱫᱚ ᱵᱟᱵᱚᱱ ᱫᱤᱥᱟᱹ ᱠᱟᱫᱟ ᱦᱟᱸᱜ ᱛᱤᱨᱮ ᱫᱟᱜ ᱠᱮᱫᱟ ᱵᱟᱭ ᱫᱟᱜ ᱠᱮᱫᱟ᱾ ᱛᱚ ᱟᱹᱭᱩᱵ ᱥᱚᱢᱚᱭ ᱫᱟᱜ ᱠᱮᱫᱟ᱾ ᱛᱮᱦᱮᱧᱟᱜ ᱢᱳᱥᱩᱢ ᱫᱚ ᱟᱹᱰᱤ ᱮᱠᱴᱩ ᱱᱟᱥᱮᱱᱟᱜ ᱵᱷᱟᱞᱮ ᱧᱚᱜ ᱵᱩᱡᱩᱜ ᱠᱟᱱᱟ, ᱴᱷᱟᱱᱰᱟ ᱢᱳᱥᱩᱢ ᱧᱚᱜ ᱢᱮᱱᱟᱜᱼᱟ, ᱨᱤᱢᱤᱞ ᱠᱟᱜ ᱜᱮᱭᱟ ᱱᱤᱛᱚᱜ ᱦᱚᱸ᱾ ᱟᱨ ᱛᱚ ᱛᱮᱦᱮᱧ ᱫᱚ ᱥᱮᱛᱟᱜ ᱠᱷᱚᱱ ᱜᱮ ᱵᱞᱚᱜ ᱥᱴᱟᱨᱴ ᱦᱩᱭᱩᱜ ᱠᱟᱱᱟ᱾ ᱟᱨ ᱫᱮᱞᱟ ᱛᱟᱦᱞᱮ ᱟᱵᱚ ᱫᱟᱠᱟ ᱵᱚᱱ ᱡᱚᱢ ᱞᱮᱜᱮ, ᱛᱟᱨᱯᱚᱨᱮ ᱵᱞᱚᱜ ᱵᱚᱱ, ᱫᱟᱠᱟ ᱡᱚᱢ ᱠᱟᱛᱮ ᱵᱚᱱ᱾ ᱟᱨ ᱦᱚᱸ ᱚᱱᱛᱮ ᱨᱮ ᱦᱟᱸᱜ ᱱᱚᱜᱼᱚᱭ ᱫᱟᱠᱟᱭ ᱞᱩ ᱠᱟᱫᱟ, ᱟᱨ ᱱᱤᱛᱚᱜ ᱫᱟᱠᱟ ᱠᱚ ᱡᱚᱢ ᱦᱩᱭᱩᱜᱼᱟ, ᱛᱟᱨᱯᱚᱨᱮ ᱫᱟᱠᱟ ᱵᱚᱱ ᱡᱚᱢ ᱯᱩᱨᱟᱹᱣ ᱞᱮᱜᱮ, ᱛᱟᱨᱯᱚᱨᱮ ᱵᱞᱚᱜ ᱵᱚᱱ ᱥᱴᱟᱨᱴᱟ᱾ ᱛᱚ ᱫᱟᱠᱟ ᱵᱚᱱ ᱥᱩᱨ ᱠᱟᱫᱟ ᱱᱤᱛᱚᱜ ᱦᱚᱸᱜᱼᱚᱭ ᱫᱟᱠᱟ, ᱟᱨ ᱦᱚᱞᱟ ᱨᱮᱱᱟᱜ ᱥᱟᱨᱮᱡ ᱵᱟᱨᱮᱡ ᱛᱟᱦᱮᱸ ᱞᱮᱱ ᱛᱟᱵᱚᱱᱟ ᱡᱟᱦᱟᱸ ᱪᱤᱠᱮᱱ ᱵᱚᱱ ᱵᱮᱱᱟᱣ ᱞᱮᱫ, ᱚᱱᱟ ᱛᱚ ᱡᱚᱢ ᱦᱩᱭ ᱞᱮᱱ ᱜᱮ᱾ ᱯᱷᱟᱭᱱᱟᱞᱤ ᱱᱤᱛᱚᱜ ᱟᱵᱚ ᱫᱟᱠᱟ ᱵᱚᱱ ᱡᱚᱢ ᱥᱟᱹᱛ ᱠᱮᱫᱟ, ᱟᱨ ᱫᱟᱠᱟ ᱡᱚᱢ ᱠᱟᱛᱮ ᱟᱹᱨᱩᱵ ᱵᱟᱲᱟ ᱦᱩᱭᱱᱟ᱾ ᱟᱨ ᱴᱷᱤᱠ ᱜᱮᱭᱟ, ᱛᱟᱦᱞᱮ ᱢᱟᱲᱟᱝ ᱥᱮᱱᱟᱜ ᱵᱞᱚᱜ ᱵᱚᱱ ᱧᱮᱞ ᱤᱫᱤ ᱢᱟ ᱟᱨ ᱠᱚᱱᱴᱤᱱᱤᱭᱩ ᱛᱟᱦᱮᱱ ᱛᱟᱵᱚᱱ᱾ ᱦᱚᱞᱟ ᱪᱮᱫ ᱞᱮᱠᱟ ᱪᱤᱠᱮᱱ ᱵᱚᱱ ᱵᱮᱱᱟᱣ ᱠᱮᱫᱟ, ᱛᱚ ᱚᱱᱟ ᱵᱷᱤᱰᱤᱭᱳ ᱜᱮ ᱥᱟᱱᱟᱢ ᱠᱚᱨᱮ ᱵᱚᱱ ᱧᱮᱞ ᱥᱟᱸᱜᱮ ᱢᱟ᱾ ᱛᱚ ᱫᱮᱞᱟ ᱛᱟᱦᱞᱮ ᱵᱚᱱ ᱧᱮᱞ ᱜᱚᱫ ᱞᱮᱜᱮ᱾ चलिए शुरू करते हैं। ᱮᱨᱚᱠᱚᱢ ᱳᱭ᱾ ᱜᱚᱡ ᱠᱮᱫᱮᱭᱟᱞᱮ, ᱱᱤᱛᱚᱜ ᱞᱮ ᱨᱚᱦᱚᱭ ᱞᱟᱹᱜᱤᱫ᱾ ᱛᱟᱦᱞᱮ ᱪᱚᱞᱚ, ᱪᱮᱫ ᱞᱮᱠᱟ ᱞᱮ ᱵᱷᱟᱹᱡᱤ ᱠᱟᱱᱟ, ᱧᱮᱞᱮᱭᱟᱵᱚᱱ᱾ ᱥᱮᱵᱚᱱ ᱧᱮᱞᱟ᱾ ᱟᱪᱪᱷᱟ᱾ ᱪᱚᱞᱚ ᱛᱟᱦᱞᱮ ᱵᱚᱱ ᱱᱚᱰᱮ ᱠᱷᱚᱡ ᱵᱚᱱ ᱮᱛᱚᱦᱚᱵ ᱞᱮᱜᱮ᱾ ᱛᱮᱦᱮᱧ ᱫᱚ ᱦᱟᱸᱜ ᱢᱤᱫᱴᱮᱱ ᱥᱤᱢ ᱵᱚᱱ ᱜᱚᱡ ᱠᱟᱫᱮᱭᱟ᱾ ᱛᱚ ᱦᱚᱞᱟ ᱫᱚ ᱦᱩᱞ ᱢᱟᱦᱟ ᱯᱟᱨᱚᱢ ᱮᱱᱟ, ᱛᱚ ᱦᱩᱞ ᱢᱟᱦᱟ ᱞᱟᱥᱟᱲᱦᱮᱫ ᱛᱮ ᱛᱮᱦᱮᱧ ᱫᱚ ᱥᱤᱢ ᱡᱤᱞ ᱵᱚᱱ ᱡᱚᱢᱟ᱾ ᱛᱚ ᱦᱚᱞᱟ ᱫᱚ ᱠᱟᱨᱚᱱ ᱮᱠᱪᱩᱭᱮᱞᱤ ᱦᱩᱞ ᱢᱟᱦᱟ ᱫᱤᱱ ᱠᱟᱱ ᱦᱚᱛᱮᱡ ᱛᱮ ᱥᱤᱢ ᱠᱚᱫᱚ ᱡᱚᱢ ᱵᱟᱝ ᱦᱩᱭ ᱞᱮᱱᱟ᱾ ᱛᱚ ᱱᱤᱛᱚᱜ ᱦᱚᱸᱜᱼᱚᱭ ᱱᱚᱛᱮ ᱨᱮ ᱤᱧᱟᱹᱜ ᱛᱟᱭᱱᱚᱢ ᱥᱮᱫ ᱯᱮ ᱧᱮᱞ ᱧᱟᱢ ᱫᱟ, ᱚᱱᱛᱮ ᱨᱮ ᱨᱚᱦᱚᱭ ᱫᱷᱩᱨᱟᱹᱣ ᱟᱠᱟᱱ ᱛᱟᱵᱚᱱᱟ᱾ ᱵᱟᱭᱜᱟᱱ᱾ ᱱᱩᱭ ᱫᱚ, ᱱᱩᱭ ᱫᱚ ᱠᱟᱱᱟ ᱥᱤᱢ, ᱱᱤᱛᱚᱜ ᱨᱚᱦᱚᱭ ᱞᱟᱹᱜᱤᱫ᱾ ᱴᱷᱤᱠ ᱦᱮ᱾ ᱥᱮᱸᱜᱮᱞ ᱦᱩᱭᱩᱜ ᱠᱟᱱᱟ, ᱵᱚᱱ ᱧᱮᱞ ᱧᱟᱢᱮᱫ ᱜᱮᱭᱟ᱾ ᱪᱚᱞᱚ ᱛᱟᱦᱞᱮ ᱪᱟᱲᱢᱟᱲᱤ ᱨᱚᱦᱚᱭ ᱞᱟᱹᱜᱤᱫ᱾ ᱱᱚᱛᱮ ᱨᱮ ᱨᱚᱦᱚᱭ ᱪᱷᱩᱴᱟᱹᱣ ᱠᱟᱱᱟ, ᱨᱚᱦᱚᱭ ᱪᱷᱩᱴᱟᱹᱣ ᱠᱟᱱᱟ, ᱯᱨᱟᱭ ᱦᱟᱸᱜ ᱨᱚ ᱯᱩᱨᱟᱹᱣ ᱠᱟᱫᱮᱭᱟ ᱚᱱᱛᱮ ᱨᱮ᱾ ᱟᱨ ᱫᱮᱞᱟ ᱛᱟᱦᱞᱮ ᱟᱵᱚ ᱨᱚ ᱥᱟᱹᱛ ᱵᱟᱲᱟ ᱦᱩᱭ ᱞᱮᱱ ᱜᱮ, ᱟᱨ ᱨᱚ ᱥᱟᱹᱛ ᱵᱟᱲᱟ ᱠᱟᱛᱮ ᱪᱤᱠᱮᱱ ᱪᱮᱫ ᱞᱮᱠᱟ ᱵᱚᱱ ᱛᱳᱭᱨᱤ ᱠᱟᱱᱟ ᱛᱮᱦᱮᱧᱟᱜ ᱯᱷᱮᱥᱤᱞᱤᱴᱤ᱾ ᱛᱚ ᱱᱚᱣᱟ ᱵᱞᱚᱜ ᱠᱚᱱᱴᱤᱱᱤᱭᱩ ᱧᱮᱞ ᱤᱫᱤ ᱛᱟᱵᱚᱱ ᱯᱮ᱾ ᱟᱨ ᱱᱤᱛᱚᱜ ᱫᱚ ᱦᱟᱸᱜ ᱵᱚᱱ ᱟᱵᱩᱠ ᱥᱟᱯᱷᱟ ᱠᱟᱛᱮ ᱵᱚᱱ ᱜᱮᱫᱮ ᱠᱟᱱᱟ᱾ ᱟᱨ ᱜᱮᱫ ᱥᱟᱹᱛ ᱵᱟᱲᱟ ᱦᱩᱭ ᱞᱮᱱ ᱜᱮ, ᱛᱚ ᱜᱮᱫ ᱠᱚᱱᱴᱤᱱᱤᱭᱩ ᱱᱤᱛᱚᱜ ᱪᱟᱹᱞᱩ ᱟᱠᱟᱱᱟ᱾ ᱜᱮᱫ ᱥᱟᱹᱛ ᱥᱟᱯᱲᱟᱣ ᱦᱩᱭ ᱞᱮᱱ ᱜᱮ, ᱛᱟᱨᱯᱚᱨᱮ ᱵᱚᱱ ᱧᱮᱞᱟ ᱪᱮᱫ ᱞᱮᱠᱟ ᱵᱚᱱ ᱛᱳᱭᱨᱤᱭᱮᱫᱟ᱾ रुको जरा, सबर करो। ᱟᱨ ᱱᱚᱜᱼᱚᱭ ᱯᱟᱛᱲᱟ ᱯᱮ ᱧᱮᱞ ᱧᱟᱢ ᱮᱫᱟ, ᱱᱤᱛᱚᱜ ᱯᱨᱟᱭ ᱜᱮᱫ ᱥᱟᱹᱛ ᱦᱩᱭ ᱠᱟᱱᱟ᱾ ᱛᱚ ᱱᱤᱛᱚᱜ ᱟᱵᱚ ᱵᱚᱱ ᱵᱷᱟᱹᱡᱤ ᱥᱮᱫ ᱵᱚᱱ ᱪᱷᱩᱴᱟᱹᱜᱼᱟ᱾ ᱛᱚ ᱱᱤᱛᱚᱜ ᱫᱚ ᱥᱩᱱᱩᱢ ᱞᱚᱞᱚ ᱟᱠᱟᱱᱟ᱾ ᱛᱚ ᱱᱤᱛᱚᱜ ᱫᱚ ᱯᱮᱸᱭᱟᱡᱽ ᱵᱚᱱ ᱠᱷᱟᱸᱡᱚᱭᱟ᱾ ᱛᱚ ᱱᱚᱣᱟ ᱯᱮᱸᱭᱟᱡᱽ ᱡᱩᱛ ᱠᱟᱛᱮ ᱵᱚᱱ ᱠᱚᱥᱟᱣ ᱠᱟᱛᱮ ᱵᱚᱱ ᱱᱚᱣᱟ ᱥᱩᱱᱩᱢ ᱨᱮᱵᱚᱱ ᱵᱷᱟᱡᱟ ᱧᱚᱜᱟ᱾ ᱟᱨ ᱱᱤᱛᱚᱜ ᱫᱚ ᱦᱟᱸᱜ ᱠᱩᱥᱱᱤ ᱛᱮᱵᱚᱱ ᱜᱷᱟᱱᱴᱟ ᱧᱚᱜᱟ᱾ ᱮᱵᱟᱨᱮ ᱤᱭᱟᱹ ᱠᱟᱛᱮ ᱟᱫᱟ ᱨᱟᱹᱥᱩᱱ ᱠᱚ ᱞᱟᱜᱟᱜᱼᱟ᱾ ᱱᱤᱛᱚᱜ ᱫᱚ ᱟᱫᱟ ᱨᱟᱹᱥᱩᱱ ᱞᱟᱜᱟᱣ ᱠᱮᱫᱟᱭ᱾ ᱟᱨ ᱱᱤᱛᱚᱜ ᱫᱚ ᱡᱤᱞ ᱵᱚᱱ ᱠᱷᱟᱸᱡᱚᱭᱟ᱾ ᱟᱨ ᱱᱚᱣᱟ ᱡᱤᱞ ᱠᱷᱟᱸᱡᱚ ᱯᱩᱨᱟᱹᱣ ᱠᱟᱛᱮ ᱱᱚᱣᱟ ᱚᱱᱟ ᱢᱚᱥᱞᱟ ᱥᱟᱞᱟᱜ ᱵᱚᱱ ᱜᱷᱟᱱᱴᱟ ᱢᱮᱥᱟᱞᱟ, ᱯᱩᱨᱟᱹ ᱵᱚᱱ ᱢᱤᱠᱥᱟ᱾ ᱢᱤᱠᱥ ᱠᱟᱛᱮ ᱛᱚ ᱱᱟᱥᱮᱱᱟᱜ ᱜᱷᱟᱱᱴᱟ ᱠᱟᱛᱮ ᱵᱚᱱ ᱛᱟᱦᱮᱸ ᱦᱚᱪᱚᱣᱟᱜᱼᱟ᱾ ᱱᱚᱣᱟ ᱱᱟᱥᱮᱱᱟᱜ ᱤᱥᱤᱱ ᱧᱚᱜ ᱞᱮᱱ ᱜᱮ᱾ ᱜᱷᱟᱱᱴᱟ ᱠᱟᱛᱮ ᱢᱮᱥᱟᱞ ᱫᱟᱭ, ᱵᱩᱞᱩᱝ ᱠᱚ ᱡᱚᱛᱚ ᱢᱮᱥᱟᱞ ᱮᱫᱟᱭ᱾ ᱟᱨ ᱵᱟᱠᱷᱟᱡ ᱵᱩᱞᱩᱝ ᱦᱟᱱᱛᱮ ᱱᱟᱛᱮ ᱛᱟᱦᱮᱱ ᱜᱮᱭᱟ, ᱥᱟᱵᱟᱜᱼᱟ ᱟᱨ ᱠᱷᱟᱨᱟᱣ ᱛᱟᱦᱮᱱᱟ᱾ ᱟᱨ ᱱᱚᱜᱼᱚᱭ ᱵᱚᱱ ᱧᱮᱞ ᱧᱟᱢ ᱮᱫᱟ, ᱱᱚᱣᱟ ᱫᱚ ᱵᱮᱨᱮᱞ ᱢᱟᱹᱨᱤᱪ ᱠᱟᱱᱟ᱾ ᱛᱚ ᱟᱵᱚ ᱡᱚᱠᱷᱚᱱ ᱥᱟᱥᱟᱝ ᱨᱤᱫ ᱥᱚᱢᱚᱭ ᱫᱚ ᱨᱚᱦᱚᱲ ᱢᱟᱹᱨᱤᱪ ᱵᱟᱵᱚᱱ ᱞᱟᱜᱟᱣ ᱠᱟᱫᱟ, ᱠᱟᱨᱚᱱ ᱞᱟᱡ ᱜᱮᱥᱚᱜᱼᱟ, ᱚᱱᱟ ᱦᱚᱛᱮᱡ ᱛᱮ᱾ ᱛᱚ ᱵᱮᱨᱮᱞ ᱢᱟᱹᱨᱤᱪ ᱜᱮᱵᱚᱱ ᱞᱟᱜᱟᱣᱟᱜ ᱠᱟᱱᱟ᱾ ᱛᱚ ᱟᱯᱮ ᱠᱚᱣᱟᱜ ᱫᱚ ᱨᱚᱦᱚᱲ ᱢᱟᱹᱨᱤᱪ ᱦᱚᱸᱯᱮ ᱞᱟᱜᱟᱣ ᱫᱟᱲᱮᱭᱟᱜᱼᱟ᱾ ᱟᱫᱚ ᱱᱚᱜᱼᱚᱭ ᱥᱟᱥᱟᱝ ᱞᱟᱜᱟᱣ ᱦᱩᱭᱱᱟ, ᱡᱟᱦᱟᱸ ᱵᱚᱱ ᱨᱤᱫ ᱞᱮᱫᱟ ᱚᱱᱟ ᱥᱟᱥᱟᱝ ᱜᱮ ᱞᱟᱜᱟᱣ ᱦᱩᱭ ᱞᱮᱱᱟ᱾ ᱜᱩᱸᱰᱟᱹ ᱥᱟᱥᱟᱝ ᱫᱚ ᱵᱟᱝ ᱠᱟᱱᱟ, ᱨᱤᱫ ᱥᱟᱥᱟᱝ᱾ ᱛᱚ ᱢᱚᱡᱽ ᱛᱮ ᱥᱤᱫᱷᱟᱹᱭᱮᱱᱟ ᱡᱤᱞ ᱢᱟᱱᱮ, ᱟᱨ ᱫᱟᱜ ᱦᱚᱸ ᱟᱸᱡᱮᱫ ᱧᱚᱜ ᱮᱱᱟ᱾ ᱟᱨ ᱛᱟᱦᱞᱮ ᱛᱟᱨᱯᱚᱨᱮ ᱥᱟᱥᱟᱝ ᱵᱚᱱ ᱞᱟᱜᱟᱣ ᱠᱮᱫᱟ ᱟᱨ ᱜᱷᱟᱱᱴᱟ ᱢᱮᱥᱟᱭᱮᱫᱟᱭ ᱡᱤᱞ ᱥᱚᱸᱜᱮ᱾ ᱱᱤᱛᱚᱜ ᱦᱚᱸᱜᱼᱚᱭ ᱤᱥᱤᱱ ᱯᱩᱨᱟᱹᱣ ᱮᱱᱟ ᱡᱤᱞ᱾ ᱟᱨ ᱧᱮᱞ ᱯᱮ ᱪᱮᱫ ᱞᱮᱠᱟ ᱧᱮᱞᱚᱜ ᱠᱟᱱᱟ᱾ ᱟᱨ ᱧᱮᱞ ᱛᱮᱦᱚᱸ ᱪᱮᱫ ᱞᱮᱠᱟ ᱧᱮᱞᱚᱜ ᱠᱟᱱᱟ, ᱮᱠᱫᱚᱢ ᱥᱮᱨᱚᱠᱚᱢ ᱟᱹᱰᱤ ᱢᱚᱡᱽ ᱜᱮ ᱧᱮᱞᱚᱜ ᱠᱟᱱᱟ, ᱥᱤᱵᱤᱞ ᱜᱮ᱾